ᱥᱟᱱᱛᱟᱞᱤ ᱠᱳᱨᱥ ᱨᱮᱭᱟᱜ History of Santali Literature course ᱨᱮᱭᱟᱜ ᱥᱟᱱᱛᱟᱲᱤ ᱥᱟᱶᱦᱮᱫ ᱨᱮᱭᱟᱜ ᱩᱛᱱᱟᱹᱣ ᱥᱮ ᱰᱮᱵᱷᱞᱚᱯᱢᱮᱱᱴ, ᱚᱱᱟ ᱨᱮᱭᱟᱜ ᱢᱤᱫ ᱠᱩᱠᱞᱤ ᱟᱹᱜᱩ ᱠᱟᱛᱮ ᱤᱧ ᱥᱮᱴᱮᱨ ᱟᱠᱟᱱᱟ᱾ ᱠᱩᱠᱞᱤ ᱫᱚ ᱦᱩᱭᱩᱜ ᱠᱟᱱᱟ, ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟᱵᱩᱨᱩ ᱠᱟᱹᱢᱤᱦᱚᱨᱟ ᱯᱟᱥᱱᱟᱣ ᱨᱮ ᱵᱮᱱᱟᱜᱚᱲᱤᱭᱟ ᱢᱤᱥᱚᱱᱟᱜ ᱮᱱᱮᱢ ᱚᱞ ᱢᱮ᱾ ᱮᱵᱟᱨ ᱛᱮᱞᱟ ᱵᱚᱱ ᱧᱮᱞᱟ᱾ ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟᱵᱩᱨᱩ ᱠᱟᱹᱢᱤᱦᱚᱨᱟ ᱯᱟᱥᱱᱟᱣ ᱨᱮ ᱵᱮᱱᱟᱜᱚᱲᱤᱭᱟ ᱢᱤᱥᱚᱱᱟᱜ ᱮᱱᱮᱢ ᱫᱚ ᱟᱹᱰᱤ ᱢᱟᱨᱟᱝ ᱜᱮᱭᱟ᱾ 1867 ᱥᱮᱨᱢᱟ ᱨᱮᱭᱟᱜ 26ᱥᱮ ᱥᱮᱯᱴᱮᱢᱵᱚᱨ ᱢᱟᱹᱦᱤᱛ ᱦᱤᱞᱳᱜ ᱥᱟᱱᱛᱟᱲ ᱯᱚᱨᱜᱟᱱᱟ ᱨᱮᱭᱟᱜ ᱵᱮᱱᱟᱜᱚᱲᱤᱭᱟ ᱟᱛᱳ ᱨᱮ ᱱᱚᱣᱟ ᱢᱤᱥᱚᱱ ᱫᱚ ᱵᱮᱨᱮᱫ ᱞᱮᱱᱟ᱾ ᱱᱚᱣᱟ ᱢᱤᱥᱚᱱ ᱡᱟᱦᱟᱸᱭ ᱠᱚ ᱯᱳᱭᱞᱳ ᱥᱟᱱᱛᱟᱲ ᱥᱟᱶᱦᱮᱫ ᱠᱚᱠᱚ ᱪᱟᱨᱪᱟᱣ ᱛᱟᱦᱮᱸᱫ, ᱩᱱᱠᱩ ᱠᱚᱫᱚ ᱠᱚ ᱦᱩᱭᱩᱜ ᱠᱟᱱᱟ ᱯᱟᱱᱱᱟ ᱥᱟᱦᱮᱵᱽ, ᱡᱚᱱᱥᱚᱱ ᱥᱟᱦᱮᱵᱽ ᱟᱨ ᱮᱞ.ᱳ. ᱥᱠᱨᱮᱵᱨᱩᱴ ᱥᱟᱦᱮᱵᱽ᱾ ᱯᱳᱭᱞᱳ ᱨᱮᱜᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱭᱟᱜ ᱩᱭᱦᱟᱹᱨᱮ ᱧᱟᱢ ᱞᱮᱫᱟᱭ ᱟᱨ ᱟᱹᱰᱤᱜᱟᱱ ᱜᱮ ᱯᱚᱛᱚᱵᱮ ᱦᱚᱸᱭ ᱚᱞ ᱞᱮᱫᱟᱭ᱾ ᱡᱮᱞᱮᱠᱟ ᱥᱟᱱᱛᱟᱲᱤ ᱯᱳᱭᱞᱳ ᱯᱩᱛᱷᱤ, 2 ᱱᱚᱢᱵᱚᱨ ᱥᱟᱱᱛᱟᱲᱤ ᱫᱚᱥᱟᱨ ᱯᱩᱛᱷᱤ, 3 ᱱᱚᱢᱵᱚᱨ ᱵᱩᱡᱽ ᱨᱟᱠᱟᱵ ᱯᱩᱛᱷᱤ, 4 number A Grammar of the Santali Language, ᱮᱢᱟᱱ ᱮᱢᱟᱱ ᱯᱩᱛᱷᱤ ᱠᱚᱭ ᱚᱞ ᱞᱮᱫᱟᱭ᱾ 1879 ᱥᱟᱞᱨᱮ ᱜᱨᱤᱦᱟᱢᱥᱚᱱ ᱟᱨ ᱥᱠᱚᱴᱤᱥ ᱵᱮᱱᱟᱜᱚᱲᱤᱭᱟ ᱢᱤᱥᱚᱱ ᱨᱮ ᱪᱷᱟᱯᱟ ᱢᱮᱥᱤᱱ ᱠᱤᱱ ᱵᱮᱨᱮᱫ ᱞᱮᱫᱟ᱾ ᱚᱱᱟ ᱛᱟᱭᱚᱢ ᱢᱤᱫ ᱥᱮᱫ ᱵᱮᱱᱟᱜᱚᱲᱤᱭᱟ ᱢᱤᱥᱚᱱᱟᱜ ᱜᱚᱲᱚ ᱥᱚᱯᱚᱦᱚᱫ ᱛᱮ ᱠᱞᱟᱥ 4 ᱫᱷᱟᱹᱵᱤᱡ ᱥᱟᱱᱛᱟᱲᱤ ᱯᱟᱹᱨᱥᱤ ᱠᱚ ᱚᱞᱚᱜ ᱯᱟᱲᱦᱟᱣ ᱪᱟᱞᱟᱣ ᱟᱨ ᱢᱤᱫ ᱥᱮᱫ ᱫᱚ ᱢᱤᱥᱚᱱᱟᱨᱤ ᱠᱚ ᱥᱟᱱᱛᱟᱲᱤ ᱟᱹᱛᱩ ᱠᱚᱨᱮ ᱫᱟᱬᱟ ᱠᱟᱛᱮ ᱥᱟᱱᱛᱟᱲᱤ ᱥᱮᱨᱮᱧ ᱩᱪᱷᱟᱹᱱ ᱛᱟᱞᱟᱛᱮ ᱥᱟᱱᱛᱟᱲᱤ ᱥᱟᱶᱦᱮᱫ ᱪᱟᱨᱪᱟᱣ ᱠᱟᱹᱢᱤᱦᱚᱨᱟ ᱟᱹᱰᱤ ᱜᱮᱠᱚ ᱞᱟᱦᱟ ᱞᱮᱫᱟ᱾ ᱥᱤᱞᱮᱵᱟᱥ ᱨᱮ ᱵᱤ.ᱵᱤ. ᱥᱚᱨᱮᱱᱟᱜ ᱥᱟᱯᱲᱟᱣ ᱛᱮ ᱩᱪᱷᱟᱹᱱ ᱞᱮᱱ ᱵᱩᱫᱽ ᱜᱟᱹᱲᱭᱟᱹ ᱠᱟᱹᱦᱱᱤᱢᱟᱞᱟ ᱯᱚᱛᱚᱵ ᱠᱤᱱ ᱥᱮᱞᱮᱫ ᱞᱮᱫᱟ᱾ 1887 ᱥᱟᱞ ᱨᱮ ᱠᱮᱨᱟᱯ ᱥᱟᱦᱮᱵᱽ ᱠᱚᱞᱭᱟᱱ ᱦᱟᱲᱟᱢ ᱴᱷᱮᱱ ᱠᱷᱚᱱ ᱦᱚᱲ ᱦᱚᱯᱚᱱ ᱠᱚᱣᱟᱜ ᱫᱷᱚᱨᱚᱢ ᱠᱟᱛᱷᱟ ᱠᱚ, ᱥᱟᱶᱛᱟ ᱨᱮᱭᱟᱜ ᱞᱟᱭᱼᱞᱟᱠᱪᱟᱨ ᱟᱹᱨᱤᱪᱟᱹᱞᱤ ᱠᱟᱛᱷᱟ ᱠᱚ ᱵᱟᱰᱟᱭ ᱠᱟᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱚᱛᱚᱵ ᱩᱪᱷᱟᱹᱱ ᱞᱮᱫᱟᱭ᱾ ᱱᱚᱣᱟ ᱯᱚᱛᱚᱵ ᱨᱮ ᱥᱟᱱᱛᱟᱲ ᱡᱟᱹᱛ ᱠᱚᱣᱟᱜ ᱥᱟᱶᱛᱟ ᱨᱮᱭᱟᱜ ᱟᱹᱨᱤᱪᱟᱹᱞᱤ ᱠᱟᱛᱷᱟ ᱠᱚ ᱚᱞ ᱢᱮᱱᱟᱜᱼᱟ᱾ ᱵᱮᱱᱟᱜᱚᱲᱤᱭᱟ ᱢᱤᱥᱚᱱ ᱠᱷᱚᱱ ᱡᱟᱦᱟᱸ ᱯᱚᱛᱚᱵ ᱠᱚ ᱩᱪᱷᱟᱹᱱ ᱞᱮᱱᱟ, ᱚᱱᱟ ᱠᱚᱫᱚ ᱦᱩᱭᱩᱜ ᱠᱟᱱᱟ, 1 ᱱᱚᱢᱵᱚᱨ ᱦᱚᱲ ᱠᱟᱹᱦᱱᱤ, ᱯᱤ ᱳ ᱵᱳᱰᱤᱝ ᱮ ᱚᱞ ᱠᱟᱫᱟᱭ᱾ 2 ᱱᱚᱢᱵᱚᱨ ᱪᱟᱸᱫᱽ ᱢᱟᱹᱞᱤ, ᱜᱳᱨᱟᱪᱟᱸᱫᱽ ᱴᱩᱰᱩᱭ ᱚᱞ ᱠᱟᱫᱟᱭ᱾ 3 ᱱᱚᱢᱵᱚᱨ ᱢᱤᱫᱴᱟᱝ ᱠᱩᱲᱤᱧ ᱫᱩᱞᱟᱹᱲ ᱞᱮᱫᱮᱭᱟ, ᱜᱳᱨᱟᱪᱟᱸᱫᱽ ᱴᱩᱰᱩᱭ ᱚᱞ ᱠᱟᱫᱟᱭ᱾ 4 ᱱᱚᱢᱵᱚᱨ ᱦᱚᱲ ᱦᱚᱯᱚᱱ ᱨᱮᱭᱟᱜ ᱯᱟᱛᱷᱟᱢ᱾ ᱚᱱᱠᱟᱜᱮ ᱮᱢᱟᱱ ᱮᱢᱟᱱ ᱟᱭᱢᱟ ᱯᱟᱛᱷᱟᱢ ᱥᱮ ᱟᱭᱢᱟ ᱯᱩᱛᱷᱤ ᱚᱱᱟ ᱛᱟᱭᱚᱢ ᱚᱞ ᱟᱠᱟᱱᱟ᱾